ᱪᱟᱞᱟᱣᱮᱱ 29 ᱛᱟᱹᱨᱤᱠᱷ ᱦᱤᱞᱳᱜ ᱡᱟᱦᱟᱸ ᱱᱤᱭᱩᱡᱽ ᱵᱚᱱ ᱧᱮᱞ ᱞᱮᱫ ᱫᱚ, ᱜᱩᱸᱰᱨᱤᱯᱩᱥᱤ ᱟᱹᱛᱩ ᱨᱤᱱ ᱠᱚᱲᱟ ᱟᱨ ᱠᱷᱚᱴᱠᱷᱚᱢᱚᱲ ᱢᱟᱛᱠᱚᱢ ᱴᱚᱞᱟ ᱨᱤᱱ ᱠᱩᱲᱤ, ᱡᱟᱦᱟᱸᱭ ᱫᱚ ᱱᱟᱥᱚ ᱥᱚᱨᱮᱱ, ᱟᱹᱠᱤᱱ ᱫᱩᱨᱯᱩᱞᱟᱹᱲ ᱥᱟᱹᱜᱟᱹᱭ ᱠᱟᱛᱮ ᱠᱤᱱ ᱧᱟᱯᱟᱢ ᱞᱮᱱᱟ ᱟᱨ ᱵᱚᱭᱚᱥ ᱵᱟᱝ ᱦᱩᱭ ᱞᱮᱱ ᱠᱷᱟᱹᱛᱤᱨ ᱱᱟᱥᱚ ᱥᱚᱨᱮᱱ ᱟᱡ ᱫᱟᱫᱟ ᱫᱚ ᱠᱮᱥ ᱮ ᱮᱢ ᱞᱮᱜᱼᱟ ᱟᱨ ᱨᱮᱯ ᱠᱮᱥ ᱨᱮ ᱢᱮᱱᱟᱜ ᱟᱠᱟᱫᱮᱭᱟ ᱠᱩᱱᱟ ᱠᱤᱥᱠᱩ ᱫᱚ᱾ ᱟᱨ ᱚᱱᱟ ᱠᱚ ᱤᱫᱤ ᱠᱟᱛᱮ ᱜᱮ ᱪᱟᱞᱟᱣᱮᱱ 28 ᱛᱟᱹᱨᱤᱠᱷ ᱦᱤᱞᱳᱜ ᱡᱟᱦᱟᱸ ᱫᱩᱯᱲᱩᱵ ᱠᱚ ᱫᱚᱦᱚ ᱞᱮᱜᱼᱟ, ᱚᱱᱟ ᱫᱩᱯᱲᱩᱵ ᱦᱚᱸ ᱵᱟᱝ ᱛᱚᱯᱟᱜ ᱞᱮᱱᱟ᱾ ᱟᱨ ᱚᱱᱟ ᱠᱚ ᱤᱫᱤ ᱠᱟᱛᱮ ᱜᱮ ᱢᱤᱫ ᱱᱟᱣᱟ ᱠᱟᱛᱷᱟ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱠᱩᱲᱤ ᱟᱡ ᱫᱟᱫᱟᱭ ᱢᱮᱱᱮᱫ ᱛᱟᱦᱮᱱ, ᱤᱧᱤᱡ ᱢᱤᱥᱨᱟ ᱫᱚ ᱠᱚ ᱮᱲᱮ ᱤᱫᱤ ᱞᱮᱫᱮᱭᱟ ᱟᱨ ᱠᱚ ᱨᱮᱯ ᱟᱠᱟᱫᱮᱭᱟ ᱢᱮᱱᱛᱮ, ᱢᱮᱱᱠᱷᱟᱱ ᱚᱱᱟ ᱫᱚ ᱮᱲᱮ ᱢᱮᱱᱛᱮ ᱯᱩᱨᱟᱹ ᱴᱷᱟᱹᱣᱠᱟᱹ ᱵᱟᱲᱟᱭ ᱧᱟᱢ ᱟᱠᱟᱱᱟ᱾ ᱫᱚᱭᱛᱟᱨᱤ ᱯᱩᱞᱤᱥ ᱥᱴᱮᱥᱚᱱᱟᱜ ᱡᱟᱦᱟᱸ ᱱᱟᱥᱚ ᱥᱚᱨᱮᱱᱟᱜ ᱵᱚᱭᱟᱱ ᱠᱚ ᱨᱮᱠᱚᱨᱰ ᱟᱠᱟᱫᱼᱟ, ᱟᱨ ᱚᱱᱟ ᱵᱚᱭᱟᱱ ᱫᱚ ᱩᱲᱤᱭᱟᱹ ᱛᱮ ᱚᱞ ᱟᱠᱟᱱᱟ, ᱡᱟᱦᱟᱸ ᱤᱧ ᱥᱟᱱᱛᱟᱲ ᱛᱤᱧ ᱞᱟᱹᱭ ᱟᱵᱚᱱ ᱠᱟᱱᱟ᱾ ᱤᱧ ᱛᱮᱦᱮᱧ ᱛᱟᱹᱨᱤᱠᱷ 12/4/2022 ᱦᱤᱞᱳᱜ ᱤᱧ ᱱᱚᱣᱟ ᱢᱚᱣᱠᱷᱤᱠ ᱵᱚᱭᱟᱱᱤᱧ ᱮᱢᱮᱜᱼᱟ᱾ ᱤᱧᱟᱹᱜ ᱧᱩᱛᱩᱢ ᱱᱟᱥᱚ ᱥᱚᱨᱮᱱ, ᱵᱚᱭᱚᱥ 12 ᱵᱚᱭᱚᱥ᱾ ᱟᱞᱮ ᱥᱠᱩᱞ ᱥᱚᱯᱛᱚᱢ ᱥᱨᱮᱬᱤ ᱨᱮᱧ ᱯᱟᱲᱦᱟᱣᱜᱼᱟ᱾ ᱤᱧ ᱥᱟᱯᱚᱱᱟ ᱦᱚᱨᱤᱪᱚᱱᱫᱚᱱᱯᱩᱨ ᱛᱷᱟᱱᱟ, ᱡᱟᱦᱟᱸ ᱫᱚ ᱜᱩᱸᱰᱨᱤᱯᱩᱥᱤ ᱦᱚᱸ ᱵᱚ ᱢᱮᱱᱮᱜᱼᱟ, ᱚᱱᱟ ᱜᱩᱸᱰᱨᱤᱯᱩᱥᱤ ᱟᱹᱛᱩ ᱨᱤᱱ ᱥᱩᱯᱟᱹᱭ ᱠᱤᱥᱠᱩ ᱨᱤᱱ ᱦᱚᱯᱚᱱ ᱠᱩᱱᱟ ᱠᱤᱥᱠᱩ ᱜᱮ ᱵᱮᱥ ᱤᱧ ᱧᱟᱢᱮ ᱠᱟᱱᱟ᱾ ᱪᱟᱞᱟᱣᱮᱱ 6/4/2022 ᱦᱤᱞᱳᱜ ᱟᱞᱮ ᱟᱹᱛᱩ ᱡᱟᱛᱨᱟ ᱦᱩᱭᱩᱜ ᱠᱟᱱ ᱛᱟᱦᱮᱸᱫᱚᱜ᱾ ᱚᱱᱟ ᱡᱟᱛᱨᱟ ᱧᱮᱧᱮᱞᱤᱧ ᱥᱮᱱ ᱞᱮᱱᱟ᱾ ᱡᱟᱛᱨᱟ ᱨᱮ ᱠᱩᱱᱟ ᱠᱤᱥᱠᱩ ᱦᱚᱸᱭ ᱦᱮᱡ ᱞᱮᱱᱟ᱾ ᱠᱩᱱᱟ ᱠᱤᱥᱠᱩ ᱤᱧᱮ ᱢᱮᱛᱟᱫᱤᱧᱟ ᱫᱚ ᱵᱟᱯᱞᱟ ᱟᱞᱟᱝ ᱢᱮᱱᱛᱮ, ᱟᱨ ᱢᱚᱴᱚᱨ ᱥᱟᱭᱠᱮᱞ ᱛᱮ ᱤᱫᱤ ᱠᱤᱫᱤᱧᱟᱭ ᱟᱠᱚ ᱚᱲᱟᱜ᱾ ᱟᱹᱞᱤᱧ ᱥᱟᱞᱟᱜ ᱟᱨ ᱢᱤᱫ ᱜᱟᱹᱰᱤ, ᱡᱟᱦᱟᱸ ᱫᱷᱚᱱᱩ ᱢᱟᱹᱡᱷᱤ ᱦᱚᱸ ᱛᱤᱱᱟᱹᱜ ᱥᱟᱺᱜᱤᱧᱮ ᱤᱫᱤ ᱦᱚᱴᱚ ᱠᱟᱜ ᱞᱤᱧᱟ᱾ ᱤᱧ ᱟᱠᱚ ᱚᱲᱟᱜ ᱨᱮ ᱯᱮ ᱫᱤᱱᱤᱧ ᱛᱟᱦᱮᱸ ᱠᱟᱱᱟ᱾ ᱯᱮ ᱫᱤᱱ ᱛᱟᱦᱮᱱ ᱵᱷᱤᱛᱤᱨ ᱨᱮ ᱠᱩᱱᱟ ᱠᱤᱥᱠᱩ ᱤᱧ ᱥᱟᱞᱟᱜ ᱵᱟᱨ ᱫᱷᱟᱣ ᱥᱟᱨᱤᱨᱤᱠ ᱥᱚᱢᱯᱚᱨᱠᱚᱭ ᱫᱚᱦᱚ ᱞᱮᱫᱼᱟ᱾ ᱤᱱᱟᱹ ᱛᱟᱭᱚᱢ ᱤᱧ ᱫᱟᱫᱟ ᱡᱟᱱᱛᱟ ᱥᱚᱨᱮᱱ ᱠᱷᱚᱵᱚᱨ ᱧᱟᱢ ᱠᱟᱛᱮᱫ ᱤᱧ ᱚᱲᱟᱜ ᱛᱮᱭ ᱟᱹᱜᱩ ᱞᱤᱫᱤᱧᱟ, ᱡᱟᱦᱟᱸ ᱫᱚ 9/4/2022 ᱛᱟᱹᱨᱤᱠᱷ ᱦᱤᱞᱳᱜ᱾ ᱱᱚᱣᱟ ᱜᱮ ᱤᱧᱟᱹᱜ ᱵᱚᱭᱟᱱ᱾ ᱱᱚᱣᱟ ᱵᱚᱭᱟᱱ ᱨᱮ ᱠᱩᱲᱤ ᱢᱮᱱ ᱟᱠᱟᱫ ᱫᱚ, ᱤᱧ ᱠᱩᱱᱟ ᱠᱤᱥᱠᱩ ᱜᱮ ᱵᱮᱥᱤᱧ ᱧᱟᱢᱮ ᱠᱟᱱᱟ᱾ ᱟᱨ ᱵᱮᱥ ᱧᱟᱢ ᱠᱟᱛᱮᱫ ᱚᱱᱟ ᱡᱟᱛᱨᱟ ᱠᱷᱚᱱ ᱤᱧ ᱫᱚ ᱵᱟᱯᱞᱟᱜ ᱟᱹᱧ ᱢᱮᱱᱛᱮ ᱟᱨ ᱵᱟᱝᱢᱟ ᱟᱢᱤᱧ ᱤᱫᱤ ᱢᱮᱭᱟ ᱢᱮᱱᱛᱮ ᱢᱮᱛᱟᱫᱤᱧᱟ ᱟᱨ ᱤᱧ ᱦᱚᱧ ᱥᱮᱱ ᱞᱮᱱᱟ ᱢᱮᱱᱛᱮ ᱢᱮᱱ ᱟᱠᱟᱫᱼᱟ᱾ ᱢᱮᱱᱠᱷᱟᱱ ᱡᱟᱱᱛᱟ ᱥᱚᱨᱮᱱ ᱡᱟᱦᱟᱸ ᱱᱚᱰᱮ ᱞᱟᱹᱭ ᱦᱚᱪᱚ ᱟᱠᱟᱫ ᱫᱚ, ᱮᱲᱮ ᱠᱟᱛᱮᱫ ᱮ ᱤᱫᱤ ᱟᱠᱟᱫᱮᱭᱟ, ᱮᱲᱮ ᱠᱟᱛᱮᱫ ᱮ ᱤᱫᱤ ᱟᱠᱟᱫᱮᱭᱟ, ᱤᱪᱪᱷᱟ ᱵᱟᱝ ᱛᱟᱦᱮᱸ ᱠᱟᱛᱮᱫ ᱟᱡ ᱥᱟᱞᱟᱜ ᱥᱟᱨᱤᱨᱤᱠ ᱥᱚᱢᱯᱚᱨᱠᱚᱭ ᱫᱚᱦᱚ ᱟᱠᱟᱫ, ᱚᱱᱟᱛᱮ ᱨᱮᱯ ᱠᱮᱥ ᱤᱧ ᱮᱢᱟ ᱟᱠᱟᱫᱮᱭᱟ ᱢᱮᱱᱛᱮ ᱞᱟᱹᱭᱟᱭ, ᱚᱱᱟ ᱫᱚ ᱮᱲᱮ ᱜᱮᱭᱟ᱾ ᱢᱮᱱᱠᱷᱟᱱ ᱱᱟᱥᱚ ᱥᱚᱨᱮᱱ ᱱᱚᱰᱮ ᱴᱷᱟᱹᱣᱠᱟᱹᱭ ᱞᱟᱹᱭ ᱟᱠᱟᱫ ᱫᱚ, ᱤᱧ ᱟᱡ ᱵᱮᱥ ᱤᱧ ᱧᱟᱢᱮ ᱠᱟᱱ ᱛᱟᱦᱮᱸᱫ ᱢᱮᱱᱛᱮ᱾ ᱛᱚ ᱱᱚᱰᱮ ᱡᱩᱫᱤ ᱱᱟᱥᱚ ᱥᱚᱨᱮᱱ ᱵᱮᱥ ᱮ ᱧᱟᱢᱮ ᱠᱟᱱ ᱛᱟᱦᱮᱸᱫ, ᱟᱭᱟᱜ ᱵᱚᱭᱚᱥ ᱵᱟᱝ ᱦᱩᱭ ᱞᱮᱱᱟ, ᱢᱮᱱᱠᱷᱟᱱ ᱱᱚᱰᱮ ᱫᱚ ᱵᱚᱭᱚᱥ ᱵᱟᱝ ᱦᱩᱭ ᱨᱮᱱᱟᱜ ᱠᱮᱥ ᱞᱟᱜᱟᱣ ᱦᱩᱭ ᱫᱟᱲᱮ ᱠᱚᱜᱼᱟ᱾ ᱢᱮᱱᱠᱷᱟᱱ ᱱᱚᱰᱮ ᱫᱚ ᱨᱮᱯ ᱠᱮᱥ ᱟᱨ ᱠᱤᱰᱱᱟᱯ ᱠᱮᱥ ᱮ ᱞᱟᱜᱟᱣ ᱟᱠᱟᱫᱮᱭᱟ, ᱡᱟᱦᱟᱸ ᱫᱚ ᱱᱚᱣᱟ ᱮᱠᱟᱞ ᱜᱮ ᱵᱟᱹᱲᱤᱡ ᱜᱮᱭᱟ ᱢᱮᱱᱛᱮ ᱵᱟᱲᱟᱭ ᱧᱟᱢᱚᱜ ᱠᱟᱱᱟ᱾ ᱛᱚ ᱱᱚᱣᱟ ᱠᱚ ᱤᱫᱤ ᱠᱟᱛᱮᱫ ᱜᱮ ᱦᱤᱡᱩᱜ ᱠᱟᱱ 7 ᱛᱟᱹᱨᱤᱠᱷ ᱦᱤᱞᱳᱜ, ᱡᱟᱦᱟᱸ ᱫᱚ ᱜᱚᱬᱤᱜᱷᱚᱥᱟ ᱟᱹᱛᱩ ᱨᱮ ᱟᱨᱦᱚᱸ ᱯᱤᱲ ᱫᱩᱯᱩᱲᱩᱵ ᱫᱚᱦᱚ ᱟᱠᱟᱱᱟ᱾ ᱛᱚ ᱧᱮᱞ ᱨᱮᱱᱟᱜ ᱛᱟᱦᱮᱸᱭᱮᱱᱟ ᱫᱚ ᱚᱱᱟ ᱯᱤᱲ ᱫᱩᱯᱩᱲᱩᱵ ᱨᱮ ᱪᱮᱫ ᱞᱮᱠᱟ ᱨᱟᱭ ᱠᱚ ᱮᱢᱮᱜᱼᱟ ᱢᱮᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾